ᱡᱚᱦᱟᱨ ᱜᱮ ᱥᱟᱱᱟᱢ ᱠᱚᱜᱮ, ᱟᱨ ᱛᱮᱦᱮᱧᱟᱜ ᱵᱞᱚᱜ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱫᱚ ᱪᱮᱫ ᱞᱮᱠᱟᱱ ᱵᱞᱚᱜ ᱥᱴᱟᱨᱴ ᱦᱩᱭᱩᱜ ᱠᱟᱱᱟ ᱦᱟᱸᱜ, ᱧᱮᱞ ᱯᱮ ᱦᱟᱸᱜ᱾ ᱟᱨ ᱱᱚᱜᱼᱚᱭ ᱧᱮᱞᱮᱫ ᱜᱮᱭᱟ ᱯᱮ ᱪᱮᱫ ᱤᱧ ᱥᱟᱵ ᱟᱠᱟᱫᱼᱟ, ᱱᱚᱣᱟ ᱫᱚ ᱦᱩᱭᱩᱜ ᱠᱟᱱᱟ LED ᱵᱚᱞ ᱠᱟᱱᱟ, ᱦᱮᱸ ᱥᱮ᱾ ᱟᱨ ᱱᱚᱣᱟ ᱫᱚ ᱡᱟᱹᱥᱛᱤ ᱫᱟᱢ ᱛᱮᱜᱮ ᱵᱚᱱ ᱦᱚᱭᱛᱳ ᱵᱚᱱ ᱦᱟᱛᱟᱣᱟ ᱳᱣᱟᱨᱮᱱᱴᱤ ᱢᱟᱞ ᱫᱚ, ᱦᱮᱸ ᱥᱮ᱾ ᱟᱨ ᱠᱷᱟᱨᱟᱯ ᱞᱮᱠᱷᱟᱱ ᱦᱚᱭᱛᱳ ᱵᱚᱱ ᱪᱟᱯᱟᱫ ᱜᱤᱰᱤ ᱠᱟᱜ ᱠᱟᱱᱟ ᱥᱟᱱᱟᱢ ᱠᱚᱜᱮ᱾ ᱚᱠᱚᱭ ᱴᱷᱮᱱ ᱵᱟᱹᱱᱩᱜᱼᱟ ᱡᱮ ᱱᱮᱛᱟᱨ ᱫᱚ ᱚᱱᱠᱟᱱ ᱠᱟᱛᱷᱟ ᱫᱚ ᱵᱟᱝ ᱠᱟᱱᱟ, ᱯᱨᱚᱛᱛᱮᱠ ᱜᱷᱚᱨᱮ ᱜᱷᱚᱨᱮ ᱢᱮᱱᱟᱜᱼᱟ ᱥᱮ ᱚᱲᱟᱜ ᱚᱲᱟᱜ ᱢᱮᱱᱟᱜᱼᱟ, ᱦᱮᱸ ᱵᱟᱝ? ᱟᱫᱚ ᱱᱚᱣᱟ ᱜᱮ ᱵᱟᱝ ᱪᱟᱯᱟᱫ ᱜᱤᱰᱤ ᱠᱟᱛᱮ ᱪᱮᱫ ᱞᱮᱠᱟᱛᱮ ᱨᱤᱯᱮᱭᱟᱨᱤᱝ ᱦᱩᱭᱩᱜᱼᱟ ᱥᱮ ᱪᱮᱫ ᱞᱮᱠᱟᱛᱮ ᱴᱷᱤᱠ ᱦᱩᱭᱩᱜᱼᱟ, ᱚᱱᱟ ᱜᱮᱵᱚᱱ ᱧᱮᱞᱟ᱾ ᱱᱚᱜᱼᱚᱭ ᱵᱚᱱ ᱧᱮᱞ ᱮᱫᱟ, ᱱᱚᱜᱼᱚᱭ ᱠᱟᱨᱮᱱᱴ ᱞᱟᱜᱟᱣ ᱢᱮᱱᱟᱜᱼᱟ, ᱠᱤᱱᱛᱩ ᱞᱟᱜᱟᱣ ᱞᱮᱱᱠᱷᱟᱱ ᱥᱮ ᱵᱟᱭ ᱡᱩᱞᱩᱜ ᱠᱟᱱᱟ, ᱦᱮᱸ ᱥᱮ, ᱵᱟᱭ ᱡᱩᱞᱩᱜ ᱠᱟᱱᱟ᱾ ᱛᱚ ᱱᱚᱣᱟ ᱫᱚ ᱵᱟᱝ ᱡᱩᱞᱩᱜ ᱠᱟᱱᱟ, ᱡᱩᱞ ᱞᱮᱠᱟ ᱧᱮᱞᱚᱜ ᱠᱟᱱᱟ ᱠᱤᱱᱛᱩ ᱵᱟᱝ ᱡᱩᱞᱩᱜ ᱠᱟᱱᱟ᱾ ᱴᱷᱤᱠ ᱜᱮᱭᱟ, ᱧᱮᱞ ᱫᱟᱵᱚᱱ ᱛᱚ ᱪᱮᱫ ᱞᱮᱠᱟᱛᱮ ᱨᱤᱯᱮᱭᱟᱨᱤᱝ ᱦᱩᱭᱩᱜ ᱠᱟᱱᱟ ᱦᱟᱸᱜ᱾ ᱟᱯᱮ ᱦᱚᱸᱯᱮ ᱥᱮᱬᱟᱭᱟ ᱟᱨ ᱟᱯᱮᱭᱟᱜ ᱵᱟᱯᱮ ᱪᱟᱯᱟᱫ ᱜᱤᱰᱤ ᱠᱟᱜᱼᱟ, ᱡᱷᱚᱛᱚ ᱜᱮ ᱱᱚᱝᱠᱟ ᱯᱮ ᱡᱩᱞᱟ, ᱦᱮᱸ ᱥᱮ᱾ ᱪᱚᱞᱚ ᱵᱚᱱ ᱧᱮᱞ ᱞᱮᱜᱮ᱾ ᱟᱨ ᱱᱚᱜᱼᱚᱭ ᱯᱮ ᱧᱮᱞ ᱮᱫᱟ ᱵᱚᱞ ᱠᱟᱱᱟ, ᱦᱮᱸ ᱥᱮ᱾ ᱟᱨ ᱱᱚᱣᱟ ᱵᱚᱱ ᱞᱟᱲᱟᱭᱟ, ᱞᱟᱲᱟ ᱠᱟᱛᱮ ᱵᱚᱱ ᱧᱮᱞᱟ ᱪᱮᱫ ᱪᱤᱠᱟᱹ ᱟᱠᱟᱱᱟ, ᱦᱮᱸ ᱥᱮ, ᱟᱨ ᱪᱮᱫᱟᱜ ᱵᱟᱝ ᱡᱩᱞᱩᱜ ᱠᱟᱱᱟ᱾ ᱧᱮᱞ ᱛᱟᱵᱚᱱ ᱯᱮ᱾ ᱟᱨ ᱡᱟᱦᱟᱸᱭ ᱠᱚᱯᱮ ᱵᱟᱲᱟᱭᱟ ᱩᱱᱠᱩ ᱞᱟᱹᱜᱤᱫ ᱫᱚ ᱵᱷᱤᱰᱤᱭᱳ ᱫᱚ ᱵᱟᱝ ᱠᱟᱱᱟ, ᱡᱟᱦᱟᱸᱭ ᱠᱚ ᱵᱟᱯᱮ ᱵᱟᱲᱟᱭᱟ ᱩᱱᱠᱩ ᱞᱟᱹᱜᱤᱫ ᱠᱟᱱᱟ, ᱦᱮᱸ ᱥᱮ᱾ ᱟᱨ ᱧᱮᱞ ᱛᱟᱵᱚᱱ ᱯᱮ, ᱠᱮᱴᱮᱡ ᱜᱮ ᱠᱟᱹᱴᱤᱡ ᱠᱚ ᱟᱸᱴ ᱠᱟᱜᱼᱟ, ᱠᱤᱱᱛᱩ ᱞᱟᱲᱟ ᱛᱮ ᱱᱚᱜᱼᱚᱭ ᱞᱟᱲᱟᱭᱮᱱ ᱛᱟᱵᱚᱱᱟ, ᱦᱮᱸ ᱥᱮ᱾ ᱟᱨ ᱱᱚᱣᱟ ᱜᱮᱵᱚᱱ ᱧᱮᱞ ᱦᱟᱸᱜ ᱪᱤᱠᱟᱹ ᱟᱠᱟᱱᱟ᱾ ᱵᱮᱥ ᱪᱮᱦᱨᱟᱧ ᱩᱫᱩᱜ ᱟᱯᱮ ᱠᱟᱱᱟ ᱦᱟᱸᱜ᱾ ᱟᱫᱚ ᱠᱮᱢᱮᱨᱟ ᱠᱚᱦᱚᱸ ᱵᱟᱝ ᱯᱚᱨᱤᱥᱠᱟᱨ ᱛᱟᱵᱚᱱ ᱫᱚ, ᱪᱤᱠᱟᱹ ᱛᱮᱵᱚᱱ ᱧᱮᱞᱟ, ᱦᱮᱸ ᱵᱟᱝ? ᱱᱚᱣᱟᱴᱟᱜ ᱪᱷᱟᱲᱟᱣ ᱦᱩᱭᱩᱜ ᱠᱟᱱᱟ᱾ ᱱᱤᱭᱟᱹ ᱵᱚᱱ ᱪᱷᱟᱲᱟᱣ ᱠᱮᱫᱟ, ᱧᱮᱞ ᱠᱮᱫᱟ ᱯᱮ ᱚᱞᱨᱮᱰᱤ ᱯᱩᱨᱟᱹ ᱪᱷᱟᱲᱟᱣ ᱠᱟᱹᱫᱟᱹᱧ, ᱦᱮᱸ᱾ ᱟᱨ ᱪᱷᱟᱲᱟᱣ ᱠᱟᱛᱮ ᱟᱫᱚ ᱱᱤᱭᱟᱹ ᱵᱚᱱ ᱠᱟᱞᱮᱠᱥᱚᱱ ᱜᱚᱫ ᱠᱟᱜᱼᱟ᱾ ᱦᱮᱸ, ᱵᱚᱱ ᱠᱟᱞᱮᱠᱥᱚᱱ ᱫᱟ ᱪᱮᱫᱠᱟ ᱦᱟᱸᱜ᱾ ᱱᱚᱜᱼᱚᱭ ᱵᱮᱥ ᱪᱮᱦᱨᱟ ᱵᱚᱱ ᱧᱮᱞᱟ ᱦᱟᱸᱜ᱾ ᱧᱮᱞᱚᱜ ᱠᱟᱱᱟ ᱥᱮ ᱵᱟᱝ, ᱵᱟᱹᱧ ᱵᱩᱡᱷᱟᱹᱣ ᱫᱟᱲᱮᱭᱟᱜ ᱠᱟᱱᱟ᱾ ᱱᱚᱜᱼᱚᱭ ᱧᱮᱞ ᱫᱟᱵᱚᱱ ᱠᱟᱞᱮᱠᱥᱚᱱ ᱟᱠᱟᱫᱟᱹᱧ, ᱦᱮᱸ ᱥᱮ᱾ ᱱᱚᱣᱟ ᱠᱟᱞᱮᱠᱥᱚᱱ ᱠᱟᱛᱮ ᱵᱚᱱ ᱧᱮᱞᱟ ᱱᱤᱛᱚᱜ ᱡᱩᱞᱩᱜ ᱠᱟᱱᱟ ᱥᱮ ᱵᱟᱝ ᱦᱟᱸᱜ, ᱦᱮᱸ ᱥᱮ᱾ ᱱᱚᱜᱼᱚᱭ ᱛᱤᱧ ᱠᱟᱨᱮᱱᱴ ᱞᱟᱭᱤᱱ ᱡᱩᱞᱩᱜ ᱠᱟᱱᱟ ᱛᱚ, ᱧᱮᱧᱟᱢ ᱫᱟᱯᱮ ᱛᱚ ᱡᱩᱞᱩᱜ ᱠᱟᱱᱟ᱾ ᱛᱟᱦᱚᱞᱮ ᱯᱮ ᱧᱮᱞ ᱠᱮᱫᱟ, ᱥᱮᱬᱟ ᱠᱮᱫᱟ ᱯᱮ᱾ ᱱᱚᱝᱠᱟ ᱜᱮ 1 ᱴᱟᱠᱟ ᱵᱟᱝ ᱮᱢ ᱠᱟᱛᱮ ᱥᱮ ᱥᱮ ᱫᱚᱠᱟᱱ ᱵᱟᱝ ᱪᱟᱞᱟᱣ ᱠᱟᱛᱮ ᱟᱯᱮ ᱛᱮ ᱟᱯᱮ ᱯᱮ ᱠᱚᱨᱟᱣ ᱫᱟᱲᱮᱭᱟᱜᱼᱟ᱾ ᱟᱨ ᱟᱞᱚ ᱯᱮ ᱪᱟᱯᱟᱫ ᱜᱤᱰᱤ ᱠᱟᱜᱼᱟ ᱵᱮᱠᱟᱨ᱾ ᱱᱚᱣᱟ ᱜᱮ ᱮᱠᱷᱚᱱᱳ 1-2 ᱵᱚᱪᱷᱚᱨ ᱡᱩᱞᱩᱜᱼᱟ᱾ ᱟᱨᱚ ᱡᱩᱫᱤ ᱦᱚᱭᱛᱳ ᱢᱤᱫᱴᱮᱱ ᱠᱟᱴᱟ ᱟᱨᱚ ᱢᱤᱫᱴᱮᱱ ᱱᱚᱝᱠᱟ ᱠᱟᱞᱮᱠᱥᱚᱱ ᱜᱚᱫ ᱠᱟᱜ ᱯᱮ, ᱠᱳᱱᱳ ᱪᱟᱯ ᱵᱟᱹᱱᱩᱜᱼᱟ, ᱟᱨᱚ ᱡᱩᱞ ᱟᱠᱟ ᱜᱮ ᱛᱟᱦᱮᱱᱟ, ᱦᱮᱸ ᱥᱮ᱾ ᱟᱨ ᱱᱤᱭᱟᱹ ᱫᱚ ᱵᱟᱨᱭᱟ ᱨᱮ ᱡᱩᱫᱤ LED ᱰᱩᱢ ᱛᱟᱦᱮᱱᱟ, ᱤᱱᱟᱹ ᱠᱷᱟᱱ ᱜᱮ ᱵᱤᱨᱟᱴ ᱡᱩᱛᱤ, ᱦᱮᱸ ᱥᱮ᱾ ᱱᱤᱭᱟᱹ ᱟᱨ ᱠᱚ ᱞᱮᱠᱟ ᱡᱮ ᱵᱟᱭ ᱯᱷᱳᱠᱟᱥᱟ, ᱚᱱᱠᱟᱱ ᱠᱟᱛᱷᱟ ᱫᱚ ᱵᱟᱝ ᱠᱟᱱᱟ, ᱦᱮᱸ ᱥᱮ᱾ ᱱᱤᱛᱚᱜ ᱵᱚᱱ ᱧᱮᱞ ᱞᱮᱜᱮ ᱱᱚᱣᱟ ᱰᱷᱟᱠᱚᱱ ᱞᱟᱜᱟᱣ ᱠᱟᱛᱮ ᱪᱮᱫᱠᱟ᱾ ᱳ ᱵᱟᱯ ᱨᱮ, ᱟᱹᱰᱤ ᱥᱟᱹᱦᱤ ᱜᱮ ᱞᱟᱭᱤᱴ᱾ ᱴᱷᱤᱠ ᱜᱮᱭᱟ, ᱪᱮᱫᱠᱟ ᱯᱮ ᱵᱩᱡᱷᱟᱹᱣ ᱠᱮᱫᱟ? ᱟᱨ ᱱᱚᱝᱠᱟᱱᱟᱜ ᱡᱩᱫᱤ ᱯᱮ ᱠᱷᱚᱡᱚᱜ ᱠᱷᱟᱱ, ᱱᱚᱝᱠᱟᱱᱟᱜ ᱜᱤᱧ ᱟᱹᱜᱩ ᱟᱯᱮᱭᱟ᱾ ᱞᱟᱹᱭ ᱛᱟᱵᱚᱱ ᱯᱮ ᱥᱟᱱᱟᱢ ᱠᱚᱜᱮ, ᱴᱷᱤᱠ ᱜᱮᱭᱟ? ᱴᱷᱤᱠ ᱜᱮᱭᱟ, ᱱᱚᱰᱮ ᱵᱞᱚᱜ ᱫᱚ ᱛᱮᱦᱮᱧ ᱱᱚᱰᱮ ᱫᱷᱟᱹᱵᱤᱡ ᱜᱮ᱾